ᱡᱳᱨ ᱩᱛᱩ ᱦᱮᱱᱟᱜᱼᱟ ᱜᱟᱛᱮ ᱠᱚ᱾ ᱱᱚᱜᱼᱚᱭ ᱛᱤᱱᱟᱹᱜ ᱪᱮᱦᱨᱟ ᱩᱛᱩ ᱠᱟᱫᱟ, ᱡᱤᱞ ᱞᱮᱠᱟ ᱧᱮᱞ ᱯᱮ᱾ ᱱᱚᱜᱼᱚᱭ ᱯᱮ ᱧᱮᱞ ᱤᱧ ᱞᱟᱹᱭ ᱟᱯᱮ ᱠᱟᱱ ᱛᱟᱦᱮᱱᱟ, ᱡᱤᱞ ᱞᱮᱠᱟ ᱟᱹᱰᱤ ᱪᱮᱦᱨᱟ ᱞᱮ ᱜᱮᱫ ᱠᱟᱫᱟ᱾ ᱡᱤᱞ ᱞᱮᱠᱟ᱾ ᱟᱹᱰᱤ ᱥᱤᱵᱤᱞ᱾ ᱡᱚᱢ ᱠᱟᱛᱮ ᱪᱮᱫ ᱞᱮᱠᱟᱢ ᱟᱹᱭᱠᱟᱹᱣ ᱫᱟ? ᱟᱹᱰᱤ ᱥᱤᱵᱤᱞ᱾ ᱟᱹᱰᱤ ᱥᱤᱵᱤᱞ ᱜᱮ ᱠᱟᱱᱟ᱾ ᱟᱫᱚ ᱧᱩᱛᱩᱢ ᱫᱚ ᱵᱚᱱᱟ ᱵᱤᱨ ᱞᱮᱠᱟ, ᱚᱱᱟ ᱪᱮᱫ ᱪᱟᱯᱲᱟ ᱪᱟᱯᱲᱟ ᱧᱮᱞᱚᱜ ᱠᱟᱱᱟ᱾ ᱠᱷᱟᱹᱞᱤ ᱵᱤᱨ ᱩᱫ ᱧᱩᱛᱩᱢ ᱫᱚ ᱵᱟᱹᱱᱩᱜᱼᱟ, ᱧᱩᱛᱩᱢ ᱠᱚ ᱞᱟᱹᱭ ᱜᱮ ᱚᱱᱟ ᱫᱚ ᱠᱩᱫ ᱩᱫ, ᱥᱤᱢ ᱩᱫ, ᱪᱮᱫ ᱩᱫ᱾ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱡᱚᱛᱚ ᱯᱮ ᱱᱟᱯᱟᱭ ᱜᱮᱭᱟ᱾ ᱜᱟᱛᱮ ᱠᱚ, ᱢᱚᱦᱰᱟ ᱟᱠᱟᱱ ᱛᱟᱵᱚᱱᱟᱹᱧ ᱠᱟᱹᱢᱤ ᱥᱮᱫ, ᱤᱱᱟᱹᱜᱮ ᱰᱤᱭᱩᱴᱤ ᱥᱮᱫ᱾ ᱟᱫᱚ ᱤᱫᱤᱭᱮᱫᱤᱧ ᱠᱟᱱᱟ ᱠᱚ ᱱᱟᱦᱟᱜ, ᱜᱟᱹᱰᱤ ᱠᱚ ᱢᱮᱱᱟᱜᱼᱟ ᱛᱟᱭᱚᱢ ᱥᱮᱫ ᱨᱮ, ᱜᱟᱹᱰᱤ ᱠᱚᱫᱚ ᱵᱟᱹᱧ ᱪᱟᱞᱟᱣ ᱦᱟᱛᱟᱲ ᱮᱫᱟ᱾ ᱟᱫᱚ ᱚᱸᱰᱮ ᱠᱷᱚᱱ ᱟᱨᱦᱚᱸ ᱪᱮᱫ ᱠᱚ ᱠᱟᱹᱢᱤ ᱦᱩᱭᱩᱜᱼᱟ, ᱚᱱᱛᱮ ᱵᱚᱱ ᱧᱮᱞᱟ᱾ ᱵᱞᱚᱜ ᱨᱮ ᱞᱟᱜᱟᱣ ᱛᱟᱦᱮᱱ ᱛᱟᱵᱚᱱ ᱯᱮ᱾ ᱟᱫᱚ ᱪᱚᱞᱚ ᱵᱚᱱ ᱢᱚᱦᱰᱟ ᱞᱮᱱᱜᱮ, ᱛᱟᱺᱜᱤ ᱞᱮᱜᱮ ᱵᱚᱱ ᱛᱤᱱᱟᱹᱜ ᱟᱹᱱᱤᱡ ᱦᱤᱡᱩᱜ ᱠᱟᱱᱟ ᱱᱟᱦᱟᱜ᱾ ᱱᱚᱜᱼᱚ ᱱᱚᱝᱠᱟ ᱰᱟᱦᱟᱨ ᱠᱚᱫᱚ ᱢᱮᱱᱟᱜ ᱛᱟᱵᱚᱱᱟ, ᱫᱟᱜ ᱠᱚ ᱟᱹᱛᱩᱜ ᱠᱟᱱᱟ ᱰᱟᱦᱟᱨ ᱠᱚ ᱱᱚᱜᱼᱚ ᱱᱚᱝᱠᱟ᱾ ᱱᱤᱛᱚᱜ ᱫᱚ ᱥᱚᱵᱽᱡᱤ ᱦᱟᱛᱟᱣ ᱞᱤᱧ ᱪᱟᱞᱟᱜ ᱠᱟᱱ ᱛᱟᱵᱚᱱᱟ ᱱᱚᱛᱮ ᱵᱟᱡᱟᱨ ᱥᱮᱫ ᱨᱮ᱾ ᱥᱚᱵᱽᱡᱤ ᱠᱚ ᱪᱟᱵᱟᱣ ᱟᱠᱟᱱ ᱛᱟᱞᱮᱭᱟ, ᱪᱮᱫ ᱠᱚᱞᱤᱧ ᱧᱟᱢ ᱮᱫᱟ ᱱᱟᱦᱟᱜ ᱞᱤᱧ ᱠᱤᱨᱤᱧ ᱮᱫᱟ᱾ ᱟᱨᱟᱜ ᱩᱫ, ᱪᱮᱫ ᱩᱫ, ᱚᱱᱟᱢ ᱦᱟᱛᱟᱣ ᱠᱮᱫᱟ? ᱟᱨ ᱤᱭᱟᱹ ᱫᱚ ᱵᱟᱞᱟᱝ ᱦᱟᱛᱟᱣᱟ? ᱪᱮᱫ ᱠᱚ ᱢᱮᱱᱟ, ᱠᱟᱨᱞᱟ? ᱠᱟᱨᱞᱟ ᱦᱟᱱᱮ ᱦᱟᱸᱰᱮ ᱤᱭᱟᱹ ᱜᱮᱛᱟᱭᱟ, ᱱᱟᱣᱟ ᱱᱟᱣᱟ ᱠᱟᱨᱞᱟ ᱟᱫᱷᱟ ᱠᱤᱞᱳ ᱦᱟᱛᱟᱣ 20 ᱴᱟᱠᱟ ᱟᱫᱷᱟ ᱠᱤᱞᱳ ᱢᱮᱱ ᱛᱟᱦᱮᱸ ᱛᱚ᱾ ᱩᱱᱤ 20 ᱴᱟᱠᱟ ᱟᱫᱷᱟ ᱠᱤᱞᱳ ᱮᱢᱚᱜ ᱠᱟᱱᱟ, ᱦᱟᱹᱱᱤ ᱦᱟᱹᱱᱤ᱾ ᱟᱫᱚ ᱩᱱᱤ ᱫᱚ ᱩᱱᱟᱹᱜ ᱫᱚ ᱵᱟᱝ ᱢᱚᱡᱽ ᱛᱟᱭᱟ, ᱚᱱᱟ ᱦᱟᱸᱰᱮᱱᱟᱜ ᱜᱮ ᱢᱚᱡᱽ᱾ ᱦᱟᱸᱰᱮ ᱦᱟᱛᱟᱣ ᱟᱹᱜᱩ ᱢᱮ᱾ ᱟᱫᱚ ᱧᱩᱛᱩᱢ ᱫᱚ ᱵᱚᱱᱟ ᱵᱤᱨ ᱞᱮᱠᱟ, ᱚᱱᱟ ᱪᱮᱫ ᱪᱟᱯᱲᱟ ᱪᱟᱯᱲᱟ ᱧᱮᱞᱚᱜ ᱠᱟᱱᱟ᱾ ᱠᱷᱟᱹᱞᱤ ᱵᱤᱨ ᱩᱫ ᱧᱩᱛᱩᱢ ᱫᱚ ᱵᱟᱹᱱᱩᱜᱼᱟ, ᱧᱩᱛᱩᱢ ᱠᱚ ᱞᱟᱹᱭ ᱜᱮ ᱚᱱᱟ ᱫᱚ ᱠᱩᱫ ᱩᱫ, ᱥᱤᱢ ᱩᱫ, ᱪᱮᱫ ᱩᱫ, ᱦᱮᱸ? ᱧᱩᱛᱩᱢ ᱫᱚ ᱵᱟᱞᱮ ᱵᱟᱰᱟᱭᱟ ᱟᱞᱮ ᱫᱚ᱾ ᱯᱟᱹᱭᱠᱟᱹᱨ ᱠᱟᱱᱟ᱾ ᱟᱞᱮ ᱫᱚ ᱠᱷᱟᱹᱞᱤ ᱩᱫ ᱯᱩᱴᱠᱟᱹ ᱞᱮ ᱯᱟᱹᱭᱠᱟᱹᱨᱟ᱾ ᱦᱟᱱᱟᱴᱟᱜ ᱫᱚ ᱢᱮᱥᱟᱞ ᱢᱮᱥᱟᱞ ᱧᱮᱞᱚᱜ ᱠᱟᱱᱟ᱾ ᱦᱟᱱᱟᱴᱟᱜ ᱢᱮᱥᱟᱞ ᱜᱮᱭᱟ ᱚᱱᱟ ᱫᱚ᱾ ᱚᱠᱟᱴᱟᱜ? ᱱᱚᱣᱟᱴᱟᱜ? 25 ᱴᱟᱠᱟ ᱠᱤᱞᱳ᱾ ᱪᱮᱫ ᱵᱟᱹᱠᱤᱱ ᱢᱮᱱᱫᱟ, ᱵᱟᱢ ᱵᱩᱞᱩᱝ ᱮᱫ ᱠᱤᱱᱟ ᱛᱚᱵᱮ? ᱟᱹᱰᱤ ᱰᱷᱮᱨ ᱠᱤᱱ ᱢᱮᱱᱫᱟ, 20 ᱴᱟᱠᱟ ᱠᱤᱱ ᱨᱚᱲ ᱮᱫᱟ᱾ ᱟᱨ ᱦᱟᱹᱱᱤ ᱪᱮᱫ ᱞᱮᱠᱟᱭ ᱢᱮᱱᱫᱟ? ᱩᱱᱤ ᱫᱚ ᱪᱮᱫ ᱞᱮᱠᱟ ᱳᱡᱚᱱ ᱫᱟ? ᱪᱮᱫ ᱞᱮᱠᱟᱢ ᱳᱡᱚᱱ ᱫᱟ ᱟᱢ ᱫᱚ? ᱦᱮᱸ? 30 ᱴᱟᱠᱟ ᱯᱳᱣᱟ᱾ ᱪᱮᱫ ᱞᱮᱠᱟ ᱯᱳᱣᱟ ᱢᱟᱞ ᱜᱮ ᱛᱚᱵᱮ? ᱪᱮᱫ ᱞᱮᱠᱟ ᱯᱳᱣᱟ ᱢᱟᱞ ᱜᱮ? 25 रुपये, 25 रुपये। 20 टका नहीं मिलेगा। ᱪᱮᱫ ᱩᱫ ᱠᱟᱱᱟ, ᱪᱮᱠᱟᱛᱮᱢ ᱵᱟᱲᱟᱭᱟ ᱵᱮ ᱧᱮᱞ ᱦᱚᱲ ᱫᱚ? ᱢᱮᱥᱟᱞ ᱫᱚ ᱵᱟᱝ ᱧᱮᱞᱚᱜ ᱠᱟᱱᱟ, ᱵᱤᱴᱤ, ᱮᱠᱮᱱ ᱫᱚ᱾ ᱟᱫᱚ ᱱᱚᱣᱟ ᱫᱚ ᱯᱩᱭᱞᱟᱹ ᱞᱮᱠᱟ ᱟᱹᱜᱩ᱾ ᱦᱮᱸ, ᱠᱚᱢ ᱧᱚᱜ ᱟᱞᱮᱭᱟᱢ ᱛᱚᱵᱮ ᱛᱷᱚᱲᱟ ᱦᱟᱛᱟᱣᱟ᱾ ᱠᱚᱢ ᱟᱞᱮ ᱢᱮ᱾ ᱟᱫᱚ ᱮᱱᱛᱮᱫ ᱢᱤᱫ ᱨᱚᱠᱚᱢ᱾ ᱦᱳᱭ, ᱦᱳᱭ, ᱚᱱᱟ ᱫᱚ, ᱦᱮᱸ᱾ ᱱᱚᱣᱟ ᱫᱚ ᱦᱚᱲ ᱠᱚ ᱡᱚᱢᱟ, ᱦᱮᱸ, ᱵᱟᱠᱷᱟᱡ ᱫᱚ᱾ ᱱᱚᱣᱟ ᱫᱚ ᱦᱮᱸ᱾ ᱵᱚᱞᱮ ᱢᱤᱫᱴᱮᱡ ᱚᱲᱟᱜ ᱢᱤᱫᱴᱮᱡ ᱫᱟᱢ, ᱟᱞᱮ ᱦᱚᱸ ᱵᱟᱞᱮ ᱤᱭᱟᱹ, ᱟᱯᱮ ᱦᱚᱸ ᱵᱟᱝ᱾ ᱵᱟᱞᱟᱝ ᱠᱤᱨᱤᱧᱟ? ᱛᱚᱵᱮ ᱜᱟᱛᱮ ᱠᱚ, ᱦᱟᱹᱴᱤᱭᱟᱹ ᱠᱚᱞᱤᱧ ᱪᱟᱞᱟᱣ ᱞᱮᱱᱟ, ᱥᱚᱵᱽᱡᱤ ᱠᱚ ᱪᱮᱫ ᱠᱚᱪᱚ ᱞᱤᱧ ᱠᱤᱨᱤᱧ ᱵᱟᱲᱟ ᱠᱮᱫᱟ᱾ ᱱᱤᱛᱚᱜ ᱫᱚ ᱚᱲᱟᱜ ᱞᱤᱧ ᱦᱮᱡ ᱟᱠᱟᱱᱟ᱾ ᱟᱫᱚ ᱪᱮᱫ ᱠᱚᱞᱤᱧ ᱠᱤᱨᱤᱧ ᱟᱠᱟᱫ, ᱚᱱᱟ ᱠᱚᱞᱤᱧ ᱧᱮᱞᱟ᱾ ᱢᱚᱡᱽ ᱢᱚᱡᱽ ᱡᱤᱱᱤᱥ ᱞᱤᱧ ᱟᱹᱜᱩ ᱟᱠᱟᱫ ᱥᱮ ᱪᱮᱫ ᱞᱮᱠᱟᱱᱟᱜ ᱩᱛᱩ ᱠᱚᱞᱤᱧ ᱟᱹᱜᱩ ᱟᱠᱟᱫ ᱛᱟᱵᱚᱱᱟ᱾ ᱤᱱᱟᱹ ᱠᱟᱛᱮ ᱟᱨᱦᱚᱸ ᱪᱮᱫ ᱪᱮᱠᱟᱭ ᱦᱩᱭᱩᱜᱼᱟ, ᱚᱱᱟ ᱠᱚᱵᱚᱱ ᱧᱮᱞᱟ᱾ ᱩᱛᱩ ᱡᱤᱱᱤᱥ᱾ ᱱᱚᱣᱟ ᱱᱚᱜᱼᱚᱭ ᱜᱟᱛᱮ ᱠᱚ, ᱧᱮᱞ ᱛᱟᱵᱚᱱ ᱯᱮ᱾ ᱱᱚᱜᱼᱚᱭ ᱩᱫ᱾ ᱟᱨ ᱱᱚᱜᱼᱚᱭ ᱠᱩᱭᱞᱟᱹ ᱞᱮᱠᱟ ᱦᱮᱸᱫᱮ ᱜᱮ᱾ ᱟᱹᱰᱤ ᱪᱮᱦᱨᱟ ᱪᱮᱦᱨᱟ ᱩᱫ᱾ ᱟᱹᱰᱤ ᱰᱷᱮᱨᱮᱢ ᱦᱟᱛᱟᱣ ᱠᱮᱫᱟ ᱵᱟᱝ? ᱟᱹᱰᱤ ᱰᱷᱮᱨᱤᱧ ᱦᱟᱛᱟᱣ ᱠᱮᱫᱟ᱾ ᱢᱤᱫ ᱦᱟᱴᱟᱜ᱾ ᱢᱤᱫ ᱦᱟᱴᱟᱜ᱾ ᱟᱹᱰᱤ ᱢᱚᱡᱽ ᱛᱮᱦᱮᱧ ᱫᱚᱵᱚᱱ ᱩᱛᱩᱭᱟ᱾ ᱩᱫ ᱩᱛᱩ ᱡᱚᱢ ᱦᱩᱭᱩᱜᱼᱟ ᱛᱮᱦᱮᱧ ᱫᱚ, ᱟᱹᱰᱤ ᱥᱤᱵᱤᱞᱟ᱾ ᱛᱚᱵᱮ ᱜᱟᱛᱮ ᱠᱚ, ᱧᱮᱞ ᱫᱟᱯᱮ ᱪᱮᱫ ᱞᱮᱠᱟ ᱡᱤᱞ ᱞᱮᱠᱟ ᱱᱚᱣᱟ ᱩᱫ ᱫᱚ ᱧᱮᱞᱚᱜ ᱠᱟᱱᱟ᱾ ᱢᱤᱫ ᱛᱷᱟᱹᱨᱤ, ᱱᱚᱜᱼᱚᱭ ᱢᱤᱫ ᱛᱷᱟᱹᱨᱤ ᱡᱤᱞ ᱞᱮᱠᱟ ᱩᱫ ᱱᱚᱣᱟ ᱫᱚ ᱛᱮᱦᱮᱧ ᱫᱚ ᱩᱛᱩ ᱦᱩᱭᱩᱜ ᱠᱟᱱᱟ᱾ ᱟᱫᱚ ᱥᱟᱹᱨᱤᱜᱮ ᱱᱚᱜᱼᱚᱭ ᱵᱚᱱ ᱧᱮᱞ ᱮᱫᱟ, ᱜᱚᱴᱟ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱧᱮᱞᱚᱜ ᱠᱟᱱᱟ, ᱡᱤᱞ ᱜᱮᱫ ᱟᱠᱟᱫ ᱞᱮᱠᱟ᱾ ᱟᱫᱚ ᱟᱹᱰᱤ ᱥᱤᱵᱤᱞ ᱵᱚᱱ ᱡᱚᱢᱟ ᱱᱟᱦᱟᱜ ᱛᱮᱦᱮᱧ ᱫᱚ᱾ ᱢᱤᱫ ᱛᱷᱟᱹᱨᱤ ᱩᱫ ᱱᱚᱣᱟ ᱵᱚᱱ ᱥᱟᱞᱟ ᱧᱟᱢ ᱠᱮᱫᱟ᱾ ᱟᱫᱚ ᱢᱤᱫ ᱛᱷᱟᱹᱨᱤ ᱩᱫ ᱛᱮᱦᱮᱧ ᱫᱚ ᱡᱤᱞ ᱞᱮᱠᱟ ᱧᱮᱞᱚᱜ ᱠᱟᱱᱟ, ᱱᱚᱣᱟ ᱵᱚᱱ ᱩᱛᱩ ᱞᱟᱹᱜᱤᱫ᱾ ᱛᱚᱵᱮ ᱜᱟᱛᱮ ᱠᱚ, ᱦᱟᱹᱴᱭᱟᱹ ᱠᱷᱚᱱ ᱩᱫ ᱢᱟᱵᱚᱱ ᱠᱤᱨᱤᱧ ᱠᱮᱫ ᱜᱮ, ᱥᱟᱶᱛᱮ ᱱᱚᱜᱼᱚᱭ ᱠᱩᱸᱫᱽᱨᱤ ᱟᱨ ᱱᱚᱜᱼᱚᱭ ᱠᱟᱨᱞᱟ᱾ ᱛᱮᱦᱮᱧ ᱫᱚ ᱦᱟᱹᱴᱭᱟᱹ ᱠᱷᱚᱱ ᱫᱚᱵᱚᱱ ᱟᱹᱜᱩ ᱠᱮᱫᱟ ᱯᱮᱭᱟ ᱡᱤᱱᱤᱥ, ᱠᱩᱸᱫᱽᱨᱤ, ᱠᱟᱨᱞᱟ ᱟᱨ ᱩᱫ᱾ ᱠᱩᱸᱫᱽᱨᱤ, ᱠᱟᱨᱞᱟ ᱟᱨ ᱩᱫ ᱛᱮᱦᱮᱧ ᱫᱚᱵᱚᱱ ᱠᱤᱨᱤᱧ ᱟᱹᱜᱩ ᱠᱮᱫᱟ᱾ ᱟᱫᱚ ᱛᱮᱦᱮᱧ ᱫᱚ ᱱᱚᱣᱟ ᱠᱚᱜᱮ ᱩᱛᱩ ᱦᱩᱭᱩᱜ ᱛᱟᱵᱚᱱᱟ᱾ ᱛᱤᱱᱟᱹᱜ ᱪᱮᱦᱨᱟ ᱪᱮᱦᱨᱟ ᱵᱚᱱ ᱧᱮᱞᱚᱜ ᱠᱟᱱᱟ, ᱦᱟᱨᱟ ᱦᱟᱨᱟ ᱥᱚᱵᱽᱡᱤ᱾ ᱱᱚᱣᱟ ᱫᱚ ᱦᱩᱭᱱᱟ ᱠᱩᱸᱫᱽᱨᱤ, ᱠᱟᱨᱞᱟ ᱟᱨ ᱢᱤᱫᱴᱮᱡ ᱩᱫ᱾ ᱟᱫᱚ ᱱᱚᱜᱼᱚ ᱱᱟ ᱡᱤᱱᱤᱥ ᱜᱮ ᱛᱮᱦᱮᱧ ᱫᱚ ᱩᱛᱩ ᱦᱩᱭᱩᱜᱼᱟ᱾ ᱪᱷᱳᱨ ᱩᱛᱩ ᱱᱟ ᱜᱟᱛᱮ ᱠᱚ, ᱱᱚᱜᱼᱚᱭ ᱛᱤᱱᱟᱹᱜ ᱪᱮᱦᱨᱟ ᱩᱛᱩ ᱠᱟᱫᱟ, ᱡᱤᱞ ᱞᱮᱠᱟ ᱧᱮᱞ᱾ ᱤᱧ ᱞᱟᱹᱭ ᱟᱯᱮ ᱠᱟᱱ ᱛᱟᱦᱮᱱᱟ, ᱡᱤᱞ ᱞᱮᱠᱟ ᱟᱹᱰᱤ ᱪᱮᱦᱨᱟ ᱞᱮ ᱜᱮᱫ ᱠᱟᱫᱟ᱾ ᱡᱚᱢ ᱠᱟᱛᱮ ᱪᱮᱫ ᱞᱮᱠᱟᱢ ᱟᱹᱭᱠᱟᱹᱣ ᱫᱟ? ᱟᱹᱰᱤ ᱥᱤᱵᱤᱞ ᱜᱮ ᱠᱟᱱᱟ᱾ ᱡᱤᱞ ᱞᱮᱠᱟ ᱩᱛᱩ ᱠᱟᱫᱟ ᱟᱨ ᱥᱟᱹᱨᱤᱜᱮ ᱡᱤᱞ ᱞᱮᱠᱟ ᱜᱮ ᱥᱤᱵᱤᱞ, ᱟᱹᱰᱤ ᱢᱚᱡᱟ᱾ ᱵᱤᱨ ᱩᱫ ᱪᱮᱫ ᱛᱟᱦᱮᱸ ᱠᱟᱱᱟ? ᱵᱤᱨ ᱩᱫ᱾ ᱵᱤᱨ ᱩᱫ ᱩᱛᱩ ᱠᱟᱫᱟ, ᱟᱹᱰᱤ ᱥᱤᱵᱤᱞ ᱡᱤᱞ ᱞᱮᱠᱟ, ᱧᱮᱞ ᱠᱮᱫᱟ ᱯᱮ᱾ ᱛᱚᱵᱮ ᱜᱟᱛᱮ ᱠᱚ, ᱛᱮᱦᱮᱧ ᱫᱚ ᱚᱱᱠᱟ ᱦᱟᱹᱴᱭᱟᱹ ᱠᱷᱚᱡ ᱠᱩᱸᱫᱽᱨᱤ, ᱠᱟᱨᱞᱟ ᱟᱨ ᱩᱫ ᱞᱮ ᱠᱤᱨᱤᱧ ᱟᱹᱜᱩ ᱠᱮᱫᱟ᱾ ᱟᱹᱰᱤ ᱥᱤᱵᱤᱞ ᱩᱛᱩ ᱦᱩᱭᱱᱟ ᱚᱱᱟ ᱩᱫ ᱫᱚ, ᱟᱨ ᱡᱚᱢ ᱠᱟᱛᱮ ᱚᱱᱠᱟ ᱞᱟᱹᱭ ᱠᱮᱫ ᱛᱟᱵᱚᱱᱟ᱾ ᱟᱫᱚ ᱛᱮᱦᱮᱧᱟᱜ ᱫᱚ ᱱᱚᱜᱼᱚ ᱱᱚᱝᱠᱟ ᱦᱟᱹᱴᱭᱟᱹ ᱨᱮ ᱟᱹᱰᱤ ᱢᱚᱡᱽ ᱛᱟᱦᱮᱸ ᱠᱟᱱᱟ᱾ ᱦᱟᱨᱟ ᱥᱚᱵᱽᱡᱤ ᱫᱚ ᱚᱱᱟᱞᱮ ᱠᱤᱨᱤᱧ ᱠᱮᱫ ᱛᱟᱵᱚᱱᱟ, ᱠᱩᱸᱫᱽᱨᱤ, ᱠᱟᱨᱞᱟ ᱟᱨ ᱩᱫ ᱫᱚ ᱩᱛᱩ ᱛᱮᱦᱮᱧ ᱢᱚᱡᱽ ᱡᱚᱢ ᱞᱟᱹᱜᱤᱫ ᱢᱚᱱᱮ ᱠᱟᱱ ᱛᱟᱦᱮᱱᱟ, ᱚᱱᱟ ᱛᱮᱵᱚᱱ ᱠᱤᱨᱤᱧ ᱠᱮᱫᱟ᱾ ᱟᱫᱚ ᱢᱟ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱫᱟᱨᱟᱭ ᱠᱟᱱ ᱱᱮᱠᱥᱴ ᱵᱷᱤᱰᱤᱭᱳ ᱵᱚᱱ ᱧᱟᱯᱟᱢᱟ᱾ ᱡᱚᱛᱚ ᱠᱚ ᱡᱚᱦᱟᱨ ᱜᱮ᱾